ᱥᱟᱱᱛᱟᱞᱤ ᱵᱞᱚᱜᱟᱨ ᱫᱩᱨᱜᱟᱹ ᱪᱮᱱᱮᱞ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱤᱧ ᱢᱤᱫᱴᱮᱱ ᱯᱷᱮᱥ ᱯᱮᱠ ᱟᱹᱜᱩ ᱠᱟᱛᱮ ᱦᱮᱡ ᱟᱠᱟᱱᱟᱹᱧ᱾ ᱛᱚ ᱚᱱᱟ ᱱᱤᱛᱚᱜ ᱯᱷᱮᱥ ᱯᱮᱠ ᱛᱮᱭᱟᱨ ᱦᱮᱸ ᱥᱮ, ᱡᱟᱦᱟᱸ ᱢᱩᱜᱽᱯᱷᱚᱞᱤ ᱵᱟᱫᱟᱢ ᱨᱮᱱᱟᱜ᱾ ᱛᱚ ᱟᱨ ᱚᱱᱟ ᱱᱮᱪᱟᱨᱟᱞ ᱡᱤᱱᱤᱥ ᱠᱚᱜᱮ ᱢᱮᱥᱟ, ᱪᱮᱫ ᱠᱮᱢᱤᱠᱮᱞ ᱠᱚᱫᱚ ᱵᱟᱹᱧ ᱢᱮᱥᱟᱭᱟ ᱥᱮ᱾ ᱟᱨ ᱟᱹᱰᱤ ᱜᱮ ᱱᱟᱯᱟᱭᱟ᱾ ᱟᱨ ᱟᱵᱚ ᱱᱚᱣᱟ ᱢᱚᱛᱞᱚᱵ ᱚᱲᱟᱜ ᱨᱮ ᱱᱤᱡᱮ ᱛᱮ ᱛᱮᱭᱟᱨ ᱫᱟᱲᱮᱭᱟᱜᱼᱟ ᱵᱚᱱ ᱦᱮᱸ ᱥᱮ᱾ ᱮᱱᱠᱷᱟᱱ ᱱᱚᱜᱼᱚᱭ ᱛᱟᱹᱨᱤ ᱵᱟᱫᱟᱢ ᱞᱚᱦᱚᱫ ᱟᱠᱟᱫᱟᱹᱧ ᱦᱮᱸ ᱥᱮ᱾ ᱱᱚᱜᱼᱚᱭ ᱛᱟᱹᱨᱤ ᱵᱟᱫᱟᱢ ᱞᱚᱦᱚᱫ ᱟᱠᱟᱫᱟᱹᱧ᱾ ᱟᱨ ᱱᱚᱣᱟ ᱟᱯᱮ ᱧᱤᱫᱟᱹ ᱨᱮᱦᱚᱸ ᱞᱚᱦᱚᱫ ᱫᱟᱲᱮᱭᱟᱜᱼᱟ ᱯᱮ ᱦᱮᱸ ᱥᱮ᱾ ᱧᱤᱫᱟᱹ ᱨᱮ ᱞᱚᱦᱚᱫ ᱞᱮᱠᱷᱟᱱ ᱫᱚ ᱟᱹᱰᱤ ᱪᱮᱦᱨᱟ ᱤᱭᱟᱹᱜᱼᱟ, ᱟᱨ ᱵᱟᱝᱠᱷᱟᱱ ᱫᱚ 1-2 ᱜᱷᱚᱱᱴᱟ ᱨᱮ ᱢᱟᱲᱟᱝ ᱨᱮ ᱞᱚᱦᱚᱫ ᱠᱟᱛᱮ ᱱᱚᱣᱟ ᱞᱚᱦᱚᱫ ᱦᱩᱭᱩᱜᱼᱟ᱾ ᱮᱱᱠᱷᱟᱱ ᱪᱚᱠᱟᱜ, ᱱᱚᱜᱼᱚ ᱱᱟ ᱪᱚᱠᱟᱜ ᱥᱮ ᱟᱹᱰᱤ ᱪᱮᱦᱨᱟ ᱚᱪᱚᱜᱚᱜᱼᱟ᱾ ᱱᱚᱣᱟ ᱪᱚᱠᱟᱜ ᱟᱹᱰᱤ ᱪᱮᱦᱨᱟ ᱚᱪᱚᱜᱚᱜᱼᱟ᱾ ᱭᱟ ᱛᱚ ᱱᱚᱣᱟ ᱩᱨ ᱠᱟᱛᱮ ᱦᱚᱸ ᱞᱚᱦᱚᱫ ᱫᱟᱲᱮᱭᱟᱜᱼᱟ ᱯᱮ ᱥᱮ᱾ ᱟᱨ ᱱᱚᱣᱟ ᱞᱚᱦᱚᱫ ᱠᱟᱛᱮ ᱪᱤᱠᱟᱹ ᱦᱩᱭᱩᱜᱼᱟ ᱥᱮ, ᱟᱨ ᱭᱟ ᱛᱚ ᱱᱚᱣᱟ ᱮᱥᱮ ᱦᱚᱸ ᱚᱱᱟ ᱩᱨ ᱠᱟᱛᱮ ᱚᱱᱟ ᱢᱤᱠᱥᱪᱟᱨ ᱨᱮ ᱤᱭᱟᱹ ᱠᱟᱛᱮ ᱯᱤᱥᱟᱹᱣ ᱠᱟᱛᱮ ᱯᱟᱣᱰᱟᱨ ᱵᱮᱱᱟᱣ ᱠᱟᱛᱮ ᱫᱚᱦᱚ ᱫᱟᱲᱮᱭᱟᱜᱼᱟ ᱵᱚᱱ ᱦᱮᱸ ᱥᱮ᱾ ᱞᱮᱠᱤᱱ ᱚᱱᱟ ᱫᱚ ᱡᱟᱹᱥᱛᱤ ᱫᱤᱱ ᱵᱟᱝ ᱛᱟᱦᱮᱱᱟ ᱦᱮᱸ ᱥᱮ, ᱪᱤᱠᱟᱹᱛᱮ ᱚᱱᱟ ᱫᱚ ᱛᱤᱡᱩᱭᱟᱠᱚ ᱵᱟᱦᱨᱮ ᱨᱮ ᱫᱚᱦᱚ ᱠᱮᱭᱟ᱾ ᱛᱚ ᱯᱷᱨᱤᱡᱽ ᱠᱚᱨᱮ ᱫᱚᱦᱚᱭ ᱠᱷᱟᱱ ᱫᱚᱢ ᱱᱟᱯᱟᱭᱚᱜᱼᱟ, ᱞᱮᱠᱤᱱ ᱵᱟᱦᱨᱮ ᱨᱮ ᱫᱚᱦᱚᱭ ᱠᱷᱟᱱ ᱫᱚ ᱚᱱᱟ ᱛᱤᱡᱩ ᱠᱚᱠᱚ ᱞᱟᱜᱟᱜᱼᱟ ᱦᱮᱸ ᱥᱮ ᱚᱱᱟᱨᱮ᱾ ᱛᱚ ᱟᱨ ᱥᱚᱸᱜᱮ ᱤᱭᱟᱹ ᱞᱟᱹᱜᱤᱫ ᱫᱚ ᱥᱚᱸᱜᱮ ᱵᱮᱱᱟᱣ ᱠᱟᱛᱮ ᱜᱮ ᱞᱟᱜᱟᱣ ᱤᱭᱟᱹ ᱴᱷᱤᱠᱟ ᱦᱮᱸ ᱥᱮ ᱚᱱᱟ ᱫᱚ᱾ ᱛᱚ ᱠᱷᱟᱱ ᱱᱚᱣᱟ ᱞᱚᱦᱚᱫ ᱟᱠᱟᱱ ᱟᱨ ᱱᱤᱛᱚᱜ ᱱᱚᱣᱟ ᱦᱩᱭᱱᱟ ᱛᱤᱧ ᱱᱚᱜᱼᱚᱭ ᱟᱹᱰᱤ ᱪᱮᱦᱨᱟ ᱩᱨᱩᱜ ᱠᱟᱱᱟ ᱱᱚᱜᱼᱚᱭ ᱛᱟᱹᱨᱤ᱾ ᱟᱨ ᱱᱚᱣᱟ ᱫᱚ ᱤᱧ ᱦᱚᱞᱟ ᱨᱮ ᱛᱟᱦᱮᱸ ᱞᱚᱦᱚᱫ ᱞᱮ ᱱᱚᱜᱼᱚᱭ ᱛᱟᱹᱨᱤ ᱩᱨᱩᱜ ᱠᱟᱱᱟ᱾ ᱛᱚᱵᱮ ᱠᱷᱟᱱ ᱱᱤᱛᱚᱜ ᱱᱚᱣᱟ ᱩᱨ ᱞᱮᱜᱮ ᱵᱚᱱ᱾ ᱠᱚᱢ ᱥᱮ ᱠᱚᱢ ᱱᱚᱣᱟ ᱧᱤᱫᱟᱹ ᱨᱮ ᱞᱚᱦᱚᱫ ᱠᱟᱜ ᱠᱷᱟᱱ ᱫᱚ ᱟᱹᱰᱤ ᱵᱮᱥ ᱛᱟᱦᱮᱱᱟ, ᱪᱤᱠᱟᱹᱛᱮ ᱩᱨᱩᱜᱼᱟ ᱡᱚᱞᱫᱤ᱾ ᱟᱨ 1-2 ᱜᱷᱚᱱᱴᱟ ᱯᱚᱨᱮ ᱫᱚ ᱵᱟᱝ ᱩᱨᱩᱜᱼᱟ ᱡᱚᱞᱫᱤ᱾ ᱛᱚ ᱠᱷᱟᱱ ᱟᱨ ᱱᱩᱠᱩ ᱱᱤᱛᱚᱜ ᱱᱚᱝᱠᱟ ᱜᱮ ᱨᱤᱫ ᱜᱩᱸᱰᱟᱹ ᱦᱩᱭᱩᱜᱼᱟ ᱥᱮ᱾ ᱛᱤᱨᱤᱧ ᱟᱹᱨᱩᱵ ᱟᱠᱟᱫ ᱫᱟᱜ ᱢᱮᱱᱟᱜ ᱜᱮᱭᱟ ᱱᱚᱰᱮ᱾ ᱟᱨ ᱱᱚᱝᱠᱟ ᱯᱩᱨᱟᱹ ᱨᱤᱫ ᱜᱩᱸᱰᱟᱹ ᱦᱩᱭᱩᱜᱼᱟ ᱱᱚᱝᱠᱟ ᱢᱤᱦᱤ᱾ ᱟᱨ ᱱᱚᱛᱮ ᱯᱩᱨᱟᱹ ᱯᱩᱨᱟᱹ ᱢᱮᱦᱮᱫ ᱛᱤᱧ ᱨᱮᱵᱮᱫ ᱮᱱᱟ ᱱᱚᱣᱟ᱾ ᱪᱮᱫ ᱫᱟᱨᱮ ᱦᱩᱭᱱᱟ, ᱱᱚᱜᱼᱚᱭ ᱛᱚ ᱦᱟᱹᱨ ᱠᱮᱜᱼᱟᱹᱧ, ᱱᱤᱛᱚᱜ ᱫᱚ ᱦᱟᱹᱨ ᱦᱩᱭᱩᱜᱼᱟ᱾ ᱱᱚᱜᱼᱚᱭ ᱯᱩᱨᱟᱹ ᱢᱮᱦᱮ ᱜᱮᱭᱟ᱾ ᱱᱚᱜᱼᱚᱭ ᱛᱟᱹᱨᱤ ᱱᱚᱜᱼᱚ ᱱᱚᱝᱠᱟ ᱤᱭᱟᱹ ᱮᱱᱟ᱾ ᱠᱚᱢ ᱥᱮ ᱠᱚᱢ ᱮᱠ ᱵᱟᱨ ᱞᱟᱜᱟᱣ ᱫᱚ ᱜᱟᱱᱚᱜᱼᱟ ᱱᱚᱣᱟ, ᱦᱮᱸ ᱥᱮ᱾ ᱟᱨ ᱱᱚᱣᱟ ᱨᱮ ᱱᱤᱛᱚᱜ ᱦᱩᱭᱱᱟ, ᱱᱚᱣᱟ ᱢᱟ ᱨᱤᱫ ᱛᱤᱧ ᱦᱩᱭᱱᱟ, ᱦᱮᱸ ᱥᱮ, ᱨᱤᱫ ᱦᱩᱭ ᱠᱮᱜᱼᱟᱹᱧ ᱱᱚᱣᱟ᱾ ᱟᱨ ᱱᱚᱣᱟ ᱨᱮ ᱟᱵᱚ ᱢᱚᱛᱞᱚᱵ ᱪᱮᱫ ᱤᱧ ᱢᱮᱱᱟ, ᱡᱟᱦᱟᱸᱭ ᱡᱟᱦᱟᱸ ᱞᱮᱠᱟ ᱤᱭᱟᱹ ᱥᱩᱴᱮ ᱚᱱᱠᱟ ᱞᱟᱜᱟᱣ ᱫᱟᱲᱮᱭᱟᱜᱼᱟ᱾ ᱭᱟ ᱛᱚ ᱟᱨ ᱱᱚᱣᱟ ᱨᱮ ᱛᱤᱱ ᱴᱷᱩ ᱡᱤᱱᱤᱥ ᱢᱮᱥᱟ ᱦᱩᱭᱩᱜᱼᱟ, ᱦᱮᱸ ᱥᱮ᱾ ᱫᱩᱫᱷ ᱦᱚᱸ ᱢᱮᱥᱟ ᱫᱟᱲᱮᱭᱟᱜᱼᱟ ᱵᱚᱱ, ᱭᱟ ᱛᱚ ᱢᱟᱞᱟᱭ ᱦᱚᱸ ᱢᱮᱥᱟ ᱫᱟᱲᱮᱭᱟᱜᱼᱟ ᱵᱚᱱ, ᱭᱟ ᱛᱚ ᱫᱟᱹᱦᱤ ᱦᱚᱸ᱾ ᱟᱫᱚ ᱤᱧ ᱫᱚ ᱮᱠᱪᱩᱭᱮᱞᱤ ᱪᱤᱠᱟᱹᱭᱱᱟ ᱥᱮ, ᱤᱧ ᱫᱚ ᱪᱮᱫ ᱦᱚᱸ ᱵᱟᱹᱧ ᱢᱮᱥᱟᱭᱟ, ᱤᱧ ᱫᱚ ᱪᱮᱫ ᱦᱚᱸ᱾ ᱛᱚ ᱟᱨ ᱫᱩᱫᱷ ᱢᱟ ᱮᱠᱫᱚᱢ ᱵᱟᱭ ᱥᱩᱴᱤᱧᱟ, ᱚᱱᱟ ᱫᱟᱹᱦᱤ ᱫᱚ ᱥᱩᱴᱤᱧᱟ, ᱞᱮᱠᱤᱱ ᱫᱩᱫᱷ ᱫᱚ ᱵᱟᱭ ᱥᱩᱴᱤᱧᱟ, ᱚᱱᱟ ᱞᱟᱹᱜᱤᱫ ᱫᱩᱫᱷ ᱫᱚ ᱵᱟᱹᱧ ᱢᱮᱥᱟᱭᱟ᱾ ᱤᱧ ᱫᱚ ᱱᱚᱨᱢᱟᱞᱤ ᱱᱚᱣᱟ ᱜᱮ ᱫᱟᱜ ᱛᱮᱜᱮ ᱢᱮᱥᱟᱧ᱾ ᱟᱨ ᱱᱚᱣᱟ ᱮᱠᱪᱩᱭᱮᱞᱤ ᱱᱚᱣᱟ ᱱᱚᱝᱠᱟ ᱛᱮᱭᱟᱨ ᱦᱩᱭᱩᱜᱼᱟ, ᱡᱟᱦᱟᱸᱭ ᱡᱟᱦᱟᱸ ᱞᱮᱠᱟ ᱥᱩᱴᱮᱭᱟ ᱚᱱᱠᱟ ᱜᱮ ᱱᱚᱣᱟ ᱛᱮᱭᱟᱨ ᱫᱟᱲᱮᱭᱟᱜᱼᱟᱭ ᱥᱮ, ᱫᱟᱜ ᱥᱟᱞᱟᱜ, ᱮᱠᱮᱱ ᱫᱟᱜ ᱥᱟᱞᱟᱜ, ᱭᱟ ᱛᱚ ᱢᱟᱞᱟᱭ ᱥᱟᱞᱟᱜ, ᱭᱟ ᱛᱚ ᱫᱩᱫᱷ ᱥᱟᱞᱟᱜ, ᱭᱟ ᱛᱚ ᱫᱟᱹᱦᱤ ᱥᱟᱞᱟᱜ᱾ ᱞᱮᱠᱤᱱ ᱤᱧ ᱫᱚ ᱱᱚᱨᱢᱟᱞᱤ ᱱᱚᱜᱼᱚᱭ ᱫᱟᱜ ᱥᱟᱞᱟᱜ ᱜᱮ ᱱᱚᱣᱟ ᱢᱮᱥᱟᱧ ᱱᱚᱜᱼᱚᱭ᱾ ᱟᱨ ᱱᱚᱣᱟ ᱨᱮ ᱠᱚᱢ ᱥᱮ ᱠᱚᱢ ᱱᱚᱜᱼᱚᱭ ᱛᱮᱨᱮ ᱟᱫᱷᱟ ᱪᱟᱢᱚᱪ ᱮᱢ᱾ ᱟᱨ ᱱᱚᱣᱟ ᱨᱮ ᱱᱚᱜᱼᱚᱭ ᱛᱟᱹᱨᱤ, ᱱᱚᱣᱟ ᱦᱟᱹᱱᱤ ᱠᱟᱱᱟ᱾ ᱟᱫᱚ ᱱᱚᱣᱟ ᱫᱚ ᱫᱚᱠᱟᱱ ᱣᱟᱞᱟ ᱦᱟᱹᱱᱤ ᱠᱟᱱᱟ, ᱦᱮᱸ ᱥᱮ᱾ ᱟᱨ ᱱᱚᱣᱟ ᱮᱠᱪᱩᱭᱮᱞᱤ ᱱᱚᱣᱟ ᱡᱟᱦᱟᱸ ᱪᱮᱫ ᱛᱮ ᱞᱟᱹᱭᱟᱠᱚ ᱚᱱᱟ ᱱᱮᱞᱮ ᱨᱟᱥᱟ, ᱦᱮᱸ ᱥᱮ, ᱱᱮᱞᱮ ᱨᱟᱥᱟ᱾ ᱟᱜᱟᱨ ᱱᱚᱣᱟ ᱚᱲᱟᱜ ᱣᱟᱞᱟ ᱛᱟᱦᱮᱱᱟ ᱥᱮ, ᱮᱱᱠᱷᱟᱱ ᱫᱚ ᱟᱨᱦᱚᱸ ᱵᱮᱥᱟ, ᱞᱮᱠᱤᱱ ᱱᱚᱣᱟ ᱫᱚᱠᱟᱱ ᱣᱟᱞᱟ ᱠᱟᱱᱟ᱾ ᱟᱨ ᱱᱚᱣᱟ ᱦᱚᱸ ᱠᱟᱹᱴᱤᱡ ᱪᱩᱞᱩᱝ ᱜᱮ ᱮᱢᱟᱹᱧ, ᱦᱮᱸ ᱥᱮ, ᱚᱱᱟ ᱦᱤᱥᱟᱹᱵ᱾ ᱱᱚᱣᱟ ᱱᱮ ᱱᱚᱜᱼᱚᱭ ᱛᱟᱹᱨᱤ᱾ ᱟᱨ ᱱᱚᱣᱟ ᱱᱚᱝᱠᱟ ᱢᱤᱞᱟᱹᱣ ᱦᱩᱭᱩᱜᱼᱟ᱾ ᱱᱤᱝᱠᱟᱹ ᱱᱚᱝᱠᱟ ᱢᱤᱞᱟᱹᱣ ᱦᱩᱭᱩᱜᱼᱟ᱾ ᱛᱤᱱᱟᱹᱜ ᱪᱮᱦᱨᱟ ᱯᱮᱥᱴ ᱤᱧ ᱛᱮᱭᱟᱨ ᱮᱱᱟ ᱱᱚᱣᱟ ᱨᱮᱱᱟᱜ᱾ ᱞᱟᱜᱟᱣ ᱠᱟᱛᱮ ᱱᱚᱣᱟ ᱟᱜᱟᱨ ᱱᱚᱣᱟ ᱯᱷᱮᱥ ᱯᱮᱠ ᱞᱟᱜᱟᱣ ᱯᱮ ᱥᱮ, ᱛᱚ ᱠᱨᱤᱢ ᱠᱚᱫᱚ ᱞᱟᱜᱟᱣ ᱵᱟᱭ ᱫᱚᱨᱠᱟᱨᱟ, ᱩᱱᱟᱹᱜ ᱵᱷᱟᱹᱜᱤᱭᱟ ᱱᱚᱣᱟ᱾ ᱞᱮᱠᱤᱱ ᱮᱠ ᱵᱟᱨ ᱴᱨᱟᱭ ᱫᱚᱨᱠᱟᱨ, ᱟᱹᱰᱤ ᱵᱷᱟᱹᱜᱤᱭᱟ ᱱᱚᱣᱟ᱾ ᱟᱨ ᱤᱧ ᱦᱟᱢᱮᱥᱟ ᱱᱚᱣᱟ ᱢᱚᱛᱞᱚᱵ ᱤᱧ ᱫᱚ ᱯᱷᱮᱥ ᱨᱮᱫᱚ ᱤᱧ ᱪᱮᱫ ᱠᱨᱤᱢ ᱠᱚᱫᱚ ᱵᱟᱹᱧ ᱞᱟᱜᱟᱣᱟ, ᱦᱮᱸ ᱥᱮ᱾ ᱟᱹᱰᱤ ᱠᱚᱢ ᱜᱮ, ᱢᱟᱱᱮ ᱠᱤ ᱱᱟ ᱠᱮ ᱵᱟᱨᱟᱵᱟᱨ ᱜᱮ ᱠᱨᱤᱢ ᱠᱚ ᱤᱭᱩᱡᱟᱹᱧ ᱤᱧ ᱫᱚ᱾ ᱟᱨ ᱱᱚᱜᱼᱚᱭ ᱛᱟᱹᱨᱤᱡ ᱛᱤᱧ ᱛᱮᱭᱟᱨ ᱦᱩᱭᱱᱟ᱾ ᱟᱨ ᱟᱹᱰᱤ ᱪᱮᱦᱨᱟ ᱱᱚᱜᱼᱚᱭ ᱯᱩᱨᱟᱹ ᱪᱮᱦᱨᱟ ᱛᱮᱭᱟᱨᱮᱱᱟ, ᱯᱩᱨᱟᱹ ᱢᱤᱞᱟᱹᱣᱮᱱᱟ ᱡᱚᱛᱚᱱᱟᱜ, ᱦᱮᱸ ᱥᱮ᱾ ᱟᱨ ᱤᱧ ᱫᱚ ᱱᱚᱣᱟ ᱜᱮ ᱞᱟᱜᱟᱣᱟᱹᱧ, ᱦᱮᱸ ᱥᱮ᱾ ᱟᱨ ᱠᱨᱤᱢ ᱠᱚ ᱤᱧ ᱢᱟ ᱵᱮᱥᱤ ᱵᱟᱹᱧ ᱤᱭᱩᱡᱟ᱾ ᱱᱚᱜᱼᱚᱭ ᱛᱟᱹᱨᱤᱡ ᱛᱤᱱᱟᱹᱜ ᱪᱮᱦᱨᱟ ᱱᱚᱜᱼᱚᱭ᱾ ᱱᱚᱜᱼᱚᱭ ᱦᱩᱭᱱᱟ, ᱟᱹᱰᱤ ᱪᱮᱦᱨᱟ ᱯᱩᱨᱟᱹ ᱢᱤᱞᱟᱹᱣ ᱴᱷᱤᱠ ᱮᱱᱟ ᱱᱚᱛᱮ᱾ ᱟᱨ ᱱᱚᱣᱟ ᱪᱮᱫ ᱞᱮᱠᱟ ᱞᱟᱜᱟᱣ ᱦᱩᱭᱩᱜᱼᱟ, ᱦᱮᱸ ᱥᱮ? ᱟᱨ ᱱᱚᱣᱟ ᱱᱚᱝᱠᱟ ᱞᱟᱜᱟᱣ ᱦᱩᱭᱩᱜᱼᱟ᱾ ᱟᱨ ᱱᱚᱣᱟ ᱫᱚ ᱱᱚᱝᱠᱟ ᱞᱟᱜᱟᱣ ᱦᱩᱭᱩᱜᱼᱟ᱾ ᱟᱨ ᱱᱚᱝᱠᱟ ᱜᱮ ᱜᱚᱴᱟ ᱞᱟᱜᱟᱣ ᱦᱩᱭᱩᱜᱼᱟ, ᱦᱮᱸ ᱥᱮ᱾ ᱟᱨ ᱱᱚᱣᱟ ᱠᱚᱢ ᱥᱮ ᱠᱚᱢ 20 ᱢᱤᱱᱤᱴ, ᱟᱫᱷᱟ ᱜᱷᱚᱱᱴᱟ ᱫᱚᱦᱚ ᱦᱩᱭᱩᱜᱼᱟ, ᱡᱮᱢᱚᱱ ᱦᱟᱣᱮᱫᱚᱜ ᱢᱟ᱾ ᱟᱨ ᱦᱟᱣᱮᱫ ᱠᱟᱛᱮ ᱱᱚᱣᱟ ᱟᱹᱨᱩᱵ ᱦᱩᱭᱩᱜᱼᱟ, ᱭᱟᱱᱤ ᱠᱤ ᱦᱟᱞᱠᱟ ᱜᱩᱱᱜᱩᱱᱟᱹ ᱫᱟᱜ ᱛᱮ᱾ ᱟᱨ ᱱᱚᱣᱟ ᱠᱚᱢ ᱥᱮ ᱠᱚᱢ ᱱᱤᱛᱚᱜ ᱫᱚᱦᱚ ᱦᱩᱭᱩᱜᱼᱟ ᱠᱤᱪᱷᱩ ᱜᱷᱟᱹᱲᱤᱡ ᱦᱟᱣᱮᱫᱚᱜ ᱞᱮᱠᱟ, ᱩᱥᱠᱮ ᱵᱟᱫ ᱟᱹᱨᱩᱵ ᱦᱩᱭᱩᱜᱼᱟ᱾ ᱟᱨ ᱟᱹᱨᱩᱵ ᱯᱚᱨᱮ ᱛᱤᱱᱟᱹᱜ ᱪᱮᱦᱨᱟ ᱵᱩᱡᱷᱟᱹᱜᱼᱟ ᱥᱮ ᱢᱮᱫᱦᱟ ᱯᱩᱨᱟᱹ ᱥᱚᱯᱷᱴ ᱜᱮ, ᱤᱱᱠᱟᱹ ᱡᱟᱦᱟᱸ ᱤᱭᱟᱹ ᱠᱚ ᱞᱟᱜᱟᱣ, ᱠᱨᱤᱢ ᱠᱚ ᱞᱟᱜᱟᱣ ᱟᱠᱟᱫ ᱞᱮᱠᱟ᱾ ᱟᱨ ᱱᱚᱣᱟ ᱨᱮ ᱪᱮᱫ ᱡᱤᱱᱤᱥ ᱦᱚᱸ ᱵᱟᱹᱧ ᱢᱮᱥᱟ ᱟᱠᱟᱫᱼᱟ, ᱯᱩᱨᱟᱹ ᱱᱮᱪᱟᱨᱟᱞ ᱡᱤᱱᱤᱥ ᱜᱮ ᱱᱚᱣᱟ ᱨᱮ ᱢᱮᱥᱟ ᱟᱠᱟᱫᱟᱹᱧ᱾ ᱦᱩᱭᱱᱟ, ᱱᱚᱜᱼᱚᱭ ᱠᱚᱢᱯᱞᱤᱴ ᱮᱱᱟ ᱛᱤᱧ ᱜᱚᱴᱟ᱾ ᱟᱨ ᱱᱚᱛᱮ ᱠᱷᱚᱱ ᱫᱚ ᱞᱟᱜᱟᱣ ᱠᱟᱜ ᱜᱤᱧ᱾ ᱟᱨ ᱱᱤᱛᱚᱜ ᱱᱚᱣᱟ ᱫᱚᱦᱚ ᱦᱟᱛᱟᱲᱟᱹᱧ ᱠᱤᱪᱷᱩ ᱜᱷᱟᱹᱲᱤᱡ, ᱡᱮᱢᱚᱱ ᱦᱟᱣᱮᱫᱚᱜ ᱢᱟ᱾ ᱟᱨ ᱱᱤᱛᱚᱜ ᱱᱚᱜᱼᱚᱭ ᱛᱟᱨᱮ ᱦᱟᱣᱮᱫᱚᱜ ᱠᱟᱱᱟ, ᱦᱮᱸ ᱥᱮ, ᱱᱚᱜᱼᱚᱭ ᱛᱟᱨᱮ ᱦᱟᱣᱮᱫ ᱦᱩᱭᱩᱜ ᱠᱟᱱᱟ᱾ ᱟᱨ ᱦᱟᱣᱮᱫ ᱯᱚᱨᱮ ᱱᱤᱛᱚᱜ ᱱᱚᱣᱟ ᱦᱩᱭᱱᱟ ᱛᱤᱧ ᱠᱚᱢ ᱥᱮ ᱠᱚᱢ ᱟᱫᱷᱟ ᱜᱷᱚᱱᱴᱟ ᱜᱟᱱ ᱦᱩᱭᱱᱟ᱾ ᱛᱚ ᱱᱤᱛᱚᱜ ᱱᱚᱣᱟ ᱚᱪᱚᱜ ᱦᱩᱭᱩᱜᱼᱟ, ᱚᱪᱚᱜ ᱞᱮᱜᱮ, ᱦᱮᱸ ᱥᱮ᱾ ᱟᱨ ᱱᱚᱜᱼᱚᱭ ᱪᱟᱢᱚᱪ ᱛᱮᱜᱮ ᱱᱚᱣᱟ ᱚᱪᱚᱜᱟ, ᱦᱮᱸ ᱥᱮ᱾ ᱮᱭᱥᱮ ᱦᱚᱸ ᱫᱟᱜ ᱛᱮᱦᱚᱸ ᱟᱹᱨᱩᱵ ᱫᱚ, ᱞᱮᱠᱤᱱ ᱡᱟᱦᱟᱱᱟᱜ ᱛᱮᱜᱮ ᱢᱟᱲᱟᱝ ᱚᱪᱚᱜ ᱦᱩᱭᱩᱜᱼᱟ, ᱦᱮᱸ ᱥᱮ, ᱨᱩᱭ ᱠᱚᱛᱮ᱾ ᱟᱫᱚ ᱱᱚᱣᱟ ᱪᱚᱢᱚᱪ ᱛᱮ ᱚᱪᱚᱜᱟᱹᱧ᱾ ᱟᱨ ᱭᱟ ᱛᱚ ᱚᱪᱚᱜ ᱠᱟᱛᱮ ᱩᱥᱠᱮ ᱵᱟᱫ ᱮᱞᱳᱵᱮᱨᱟ ᱦᱚᱸ ᱞᱟᱜᱟᱣ ᱫᱟᱲᱮᱭᱟᱜᱼᱟ ᱯᱮ᱾ ᱟᱨ ᱭᱟ ᱛᱚ ᱮᱭᱥᱮ ᱦᱚᱸ ᱛᱟᱦᱮᱸ ᱨᱮᱦᱚᱸ ᱴᱷᱤᱠ ᱜᱮ ᱵᱩᱡᱷᱟᱹᱜᱼᱟ, ᱠᱳᱭ ᱨᱩᱠᱷᱟᱹ ᱨᱩᱠᱷᱟᱹ ᱦᱚᱸ ᱵᱟᱝ ᱵᱩᱡᱷᱟᱹᱜᱼᱟ, ᱯᱩᱨᱟᱹ ᱥᱚᱯᱷᱴ ᱜᱮ ᱵᱩᱡᱷᱟᱹᱜᱼᱟ ᱯᱷᱮᱥ᱾ ᱛᱚ ᱱᱤᱛᱚᱜ ᱤᱧ ᱚᱪᱚᱜ ᱞᱮᱜᱮ, ᱦᱮᱸ ᱥᱮ᱾ ᱦᱩᱭᱱᱟ ᱠᱚᱢᱯᱞᱤᱴ᱾ ᱟᱨ ᱱᱤᱛᱚᱜ ᱦᱟᱞᱠᱟ ᱥᱟ ᱫᱟᱜ ᱛᱮ ᱟᱹᱨᱩᱵ ᱞᱮᱜᱤᱧ ᱥᱮ᱾ ᱟᱨ ᱱᱚᱜᱼᱚᱭ ᱯᱩᱨᱟᱹ ᱟᱹᱨᱩᱵ ᱥᱟᱯᱷᱟᱭᱮᱱᱟ ᱥᱮ, ᱱᱚᱜᱼᱚᱭ ᱤᱱᱠᱟᱹᱛᱮ ᱡᱚᱫ ᱮᱱᱟᱹᱧ᱾ ᱟᱨ ᱱᱤᱛᱚᱜ ᱟᱹᱰᱤ ᱪᱮᱦᱨᱟ ᱵᱩᱡᱷᱟᱹᱜ ᱠᱟᱱᱟ᱾ ᱟᱨ ᱱᱤᱛᱚᱜ ᱱᱚᱣᱟ ᱨᱮ ᱤᱧ ᱫᱚ ᱪᱮᱫ ᱦᱚᱸ ᱵᱟᱹᱧ ᱞᱟᱜᱟᱣᱟ᱾ ᱟᱨ ᱟᱯᱮ ᱫᱚ ᱞᱟᱜᱟᱣ ᱠᱟᱛᱮ ᱥᱮ ᱭᱟ ᱛᱚ ᱮᱞᱳᱵᱮᱨᱟ ᱡᱮᱞ ᱞᱟᱜᱟᱣ ᱫᱟᱲᱮᱭᱟᱜᱼᱟ ᱯᱮ᱾ ᱟᱨ ᱤᱧ ᱫᱚ ᱱᱤᱛᱚᱜ ᱪᱮᱫ ᱦᱚᱸ ᱵᱟᱹᱧ ᱞᱟᱜᱟᱣᱟ, ᱯᱩᱨᱟᱹ ᱥᱚᱯᱷᱴ ᱜᱮ ᱵᱩᱡᱷᱟᱹᱜ ᱠᱟᱱᱟ, ᱠᱳᱭ ᱨᱩᱠᱷᱟᱹ ᱨᱩᱠᱷᱟᱹ ᱵᱟᱝ ᱵᱩᱡᱷᱟᱹᱜ ᱠᱟᱱᱟ, ᱥᱮ ᱠᱨᱤᱢ ᱚᱡᱚᱜ ᱟᱠᱟᱫ ᱞᱮᱠᱟ ᱜᱮ ᱵᱩᱡᱷᱟᱹᱜ ᱠᱟᱱᱟ, ᱠᱨᱤᱢ ᱨᱮᱱᱟᱜ ᱡᱚᱨᱩᱨᱚᱛ ᱜᱮ ᱵᱟᱝ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱠᱚ ᱪᱮᱫ ᱞᱮᱠᱟ ᱵᱩᱡᱷᱟᱹᱣ ᱠᱮᱜᱼᱟ ᱯᱮ, ᱠᱚᱢᱮᱱᱴ ᱠᱟᱛᱮ ᱛᱟᱵᱚ ᱞᱟᱹᱭ ᱯᱮ᱾ ᱟᱨ ᱤᱧᱟᱹᱜ ᱪᱮᱱᱮᱞ ᱨᱮ ᱡᱟᱦᱟᱸᱭ ᱜᱮᱯᱮ ᱱᱟᱣᱟ ᱜᱮᱭᱟ ᱮᱱᱠᱷᱟᱱ ᱤᱧᱟᱹᱜ ᱪᱮᱱᱮᱞ ᱛᱤᱧ ᱪᱮᱱᱮᱞ ᱯᱮ ᱥᱟᱵᱥᱠᱨᱟᱭᱤᱵ ᱠᱟᱜᱼᱟ᱾ ᱟᱨ ᱱᱚᱣᱟ ᱵᱷᱤᱰᱤᱭᱳ ᱠᱚ ᱪᱮᱫ ᱞᱮᱠᱟ ᱵᱩᱡᱷᱟᱹᱣ ᱠᱮᱜᱼᱟ, ᱠᱩᱥᱤᱭᱟᱜ ᱠᱷᱟᱱ ᱫᱚ ᱥᱮᱭᱟᱨ ᱯᱮ, ᱞᱟᱭᱤᱠ ᱯᱮ, ᱠᱚᱢᱮᱱᱴ ᱯᱮ᱾ ᱟᱨ ᱵᱟᱯᱮ ᱠᱩᱥᱤᱭᱟᱜ ᱠᱷᱟᱱ ᱫᱚ ᱟᱱᱥᱟᱵᱥᱠᱨᱟᱭᱤᱵ ᱠᱟᱜ ᱯᱮ᱾ ᱴᱷᱤᱠ ᱜᱮᱭᱟ, ᱛᱚᱵᱮ ᱟᱨᱦᱚᱸ ᱱᱮᱠᱥᱴ ᱵᱷᱤᱰᱤᱭᱳ ᱨᱮ, ᱟᱨᱦᱚᱸ ᱱᱮᱠᱥᱴ ᱵᱞᱚᱜ ᱨᱮ ᱵᱚᱱ ᱧᱟᱯᱟᱢᱟ᱾ ᱴᱷᱤᱠ ᱜᱮᱭᱟ, ᱟᱨᱦᱚᱸ ᱱᱚᱝᱠᱟ ᱜᱮ ᱱᱟᱯᱟᱭ ᱱᱟᱯᱟᱭ ᱵᱞᱚᱜ ᱠᱚ ᱠᱟᱛᱮ ᱦᱤᱡᱩᱜ ᱟᱹᱧ᱾